1855 ᱨᱮᱭᱟᱜ ᱡᱟᱦᱟᱸᱴᱟᱜ ᱦᱩᱞ ᱥᱚᱵᱫ ᱠᱟᱱᱟ, ᱚᱱᱟ ᱦᱚᱲ ᱠᱚ ᱢᱮᱱᱟ ᱠᱚ ᱤᱭᱟᱹ ᱫᱚ᱾ ᱛᱚᱵᱮ ᱱᱚᱣᱟ ᱨᱮᱫᱚ ᱵᱟᱨᱭᱟ ᱯᱮᱭᱟ ᱟᱠᱷᱚᱨ ᱠᱚ ᱢᱮᱱᱟᱜ ᱟᱱᱟᱝ, ᱦᱩᱞ᱾ ᱢᱮᱛᱟᱜ ᱢᱮ H ᱢᱮᱱᱟᱜ ᱟᱱᱟᱝ, ᱦᱚ ᱢᱮᱱᱟᱜ ᱟᱱᱟᱝ, ᱩ ᱢᱮᱱᱟᱜ ᱟᱱᱟᱝ ᱟᱨ ᱞᱚ ᱢᱮᱱᱟᱜ ᱟᱱᱟᱝ᱾ ᱟᱫᱚ H ᱛᱮᱫᱚ ᱦᱩᱭᱩᱜ ᱠᱟᱱᱟ ᱦᱚᱲ, ᱟᱨ U ᱛᱮᱫᱚ ᱦᱩᱭᱩᱜ ᱠᱟᱱᱟ ᱩᱢᱡᱷᱟᱹᱣ, ᱟᱨ L ᱚᱱᱟ ᱛᱮᱫᱚ ᱦᱩᱭᱩᱜ ᱠᱟᱱᱟ ᱞᱟᱹᱲᱦᱟᱹᱭ᱾ ᱢᱮᱛᱟᱜ ᱢᱮ ᱦᱚᱲ ᱩᱢᱡᱷᱟᱹᱣ ᱞᱟᱹᱲᱦᱟᱹᱭ ᱜᱮ ᱦᱩᱞ ᱛᱟᱦᱮᱸ ᱠᱟᱱᱟ᱾ ᱦᱩᱞ ᱟᱪᱠᱟ ᱜᱮ ᱩᱰᱩᱠ ᱮᱱᱟ ᱚᱱᱟ ᱫᱚ᱾ ᱢᱮᱛᱟᱜ ᱢᱮ ᱦᱚᱲ ᱩᱢᱡᱷᱟᱹᱣ ᱞᱟᱹᱲᱦᱟᱹᱭ᱾ ᱟᱪᱠᱟ ᱜᱮ ᱚᱱᱟ ᱫᱚ ᱩᱰᱩᱠ ᱟᱠᱟᱱᱟ᱾ ᱱᱚᱝᱠᱟ ᱜᱮ ᱠᱚ ᱵᱮᱱᱟᱣ ᱠᱟᱫᱟ ᱪᱮᱫ ᱞᱮᱠᱟ ᱱᱤᱭᱩᱡᱽ᱾ N ᱢᱟᱱᱮ ᱱᱚᱨᱛᱷ ᱦᱩᱭᱩᱜ ᱠᱟᱱᱟ, E ᱢᱟᱱᱮ ᱤᱥᱴ ᱦᱩᱭᱩᱜ ᱠᱟᱱᱟ, W ᱢᱟᱱᱮ ᱣᱮᱥᱴ ᱦᱩᱭᱩᱜ ᱠᱟᱱᱟ, ᱟᱨ S ᱢᱟᱱᱮ ᱥᱟᱣᱩᱛᱷ ᱦᱩᱭᱩᱜ ᱠᱟᱱᱟ᱾ ᱵᱮᱱᱟᱣᱟᱜ ᱥᱚᱵᱫ ᱠᱟᱱᱟ᱾ ᱟᱫᱚ ᱟᱵᱚ ᱫᱚ ᱵᱟᱵᱚᱱ ᱵᱮᱱᱟᱣ ᱮᱫᱟ ᱪᱮᱫ ᱦᱚᱸ᱾ ᱥᱠᱩᱞ, ᱥᱠᱩᱞ, ᱱᱚᱣᱟ ᱥᱠᱩᱞ, ᱚᱱᱟ ᱦᱚᱸ ᱚᱱᱠᱟ ᱜᱮ ᱵᱮᱱᱟᱣᱟᱜ ᱥᱚᱵᱫ ᱠᱟᱱᱟ᱾ ᱥᱠᱚᱞ, ᱚᱱᱟ ᱜᱨᱤᱠ ᱵᱷᱟᱥᱟ ᱠᱟᱱᱟ᱾ ᱟᱫᱚ ᱚᱱᱟ ᱨᱮᱭᱟᱜ ᱟᱣᱠᱟᱥ, ᱚᱱᱟ ᱨᱮᱭᱟᱜ ᱢᱟᱱᱮ ᱦᱩᱭᱩᱜ ᱠᱟᱱᱟ᱾ ᱟᱯᱮ ᱛᱤᱱᱟᱹᱜ ᱢᱟᱦᱟᱥᱚᱭ ᱠᱚ ᱢᱮᱱᱟᱜ ᱯᱮᱭᱟ, ᱟᱯᱮ ᱢᱟ ᱜᱤᱫᱽᱨᱟᱹ ᱠᱚᱦᱚᱸ ᱯᱮ ᱯᱟᱲᱦᱟᱣ ᱠᱚᱜᱮ, ᱴᱨᱮᱱᱤᱝ ᱦᱚᱸᱠᱚ ᱴᱨᱮᱱᱤᱝ ᱯᱮᱭᱟ᱾ ᱟᱫᱚ ᱱᱚᱜᱼᱚ ᱱᱚᱝᱠᱟᱱᱟᱜ ᱟᱯᱮ ᱠᱚᱜᱮ ᱚᱱᱟ ᱫᱚ ᱰᱷᱮᱨ ᱛᱮᱫ ᱯᱮ ᱵᱟᱰᱟᱭ ᱱᱟᱝ᱾ ᱛᱚᱵᱮ ᱚᱱᱟ ᱤᱭᱟᱹᱛᱮ ᱱᱚᱰᱮᱱ ᱠᱚ ᱟᱨ ᱟᱯᱮ ᱢᱟᱦᱟᱥᱚᱭ ᱠᱚ ᱥᱟᱦᱮᱵᱚᱜ ᱠᱚ ᱟᱯᱱᱟᱨᱟᱜ ᱠᱟᱞᱪᱟᱨ ᱵᱚᱱ ᱫᱤᱥᱟᱹᱭᱟ, ᱩᱨᱩᱢ ᱵᱚᱱ ᱫᱤᱥᱟᱹᱭᱟ᱾ ᱛᱤᱱ ᱫᱷᱟᱹᱵᱤᱡ ᱟᱵᱚᱣᱟᱜ ᱟᱹᱨᱤᱪᱟᱹᱞᱤ ᱨᱮ ᱵᱟᱵᱚ ᱛᱟᱦᱮᱱᱟ, ᱚᱪᱚᱜᱚᱜ ᱟᱵᱚᱱ᱾ ᱯᱚᱱᱰᱤᱛ ᱨᱚᱜᱷᱩᱱᱟᱛᱷ ᱢᱩᱨᱢᱩ ᱚᱱᱟᱜᱮ ᱢᱮᱱ ᱠᱟᱫᱟ᱾ ᱩᱱᱤ ᱢᱮᱱᱫᱟ, ᱟᱢ ᱡᱩᱫᱤ ᱫᱷᱚᱨᱚᱢᱮᱢ ᱵᱟᱹᱜᱤᱭᱮᱫᱟ, ᱟᱢᱮᱢ ᱟᱫᱚᱜᱼᱟ᱾ ᱟᱫᱚ ᱱᱚᱜᱼᱚ ᱱᱚᱝᱠᱟ ᱛᱮᱦᱮᱧ ᱟᱵᱚᱣᱟᱜ ᱠᱟᱞᱪᱟᱨ ᱮᱢ ᱵᱟᱹᱜᱤᱭᱮᱫᱟ, ᱠᱟᱞᱪᱟᱨ ᱥᱟᱶ ᱛᱮᱜᱮ ᱢᱤᱞᱟᱹᱣ ᱠᱟᱱᱟ ᱫᱷᱚᱨᱚᱢ, ᱯᱟᱹᱛᱭᱟᱹᱣ᱾ ᱟᱫᱚ ᱱᱚᱝᱠᱟ ᱛᱮᱦᱮᱧ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱵᱷᱟᱨᱚᱛ ᱨᱮ ᱥᱚᱝᱵᱤᱫᱷᱟᱱ ᱨᱮ ᱡᱩᱫᱟᱹ ᱡᱩᱫᱟᱹ ᱠᱚ ᱚᱞ ᱟᱠᱟᱫ ᱛᱟᱵᱚᱱᱟ᱾ ᱚᱱᱟᱨᱮ 25 ᱨᱮ ᱫᱷᱚᱨᱚᱢ ᱠᱚ ᱫᱚᱦᱚ ᱠᱟᱫᱟ ᱟᱨ 29 ᱨᱮᱠᱚ ᱫᱚᱦᱚ ᱠᱟᱫᱟ ᱞᱤᱯᱤ᱾ ᱟᱫᱚ ᱱᱚᱜᱼᱚ ᱱᱚᱝᱠᱟ ᱞᱮᱠᱟᱛᱮ ᱚᱠᱟᱴᱟᱜ ᱟᱵᱚᱣᱟᱜ ᱠᱟᱞᱪᱟᱨ ᱠᱟᱱᱟ, ᱚᱱᱟ ᱫᱚ ᱯᱟᱲᱦᱟᱣ ᱜᱮ ᱵᱟᱝ ᱦᱩᱭᱩᱜ ᱠᱟᱱᱟ᱾ ᱟᱫᱚ ᱱᱚᱝᱠᱟ ᱞᱮᱠᱟᱛᱮ ᱚᱠᱟᱴᱟᱜ ᱜᱮ ᱟᱵᱚ ᱵᱟᱵᱚ ᱵᱩᱡᱷᱟᱹᱣ ᱫᱟᱲᱮᱭᱟᱜ ᱠᱟᱱᱟ, ᱤᱧ ᱚᱠᱚᱭ ᱠᱟᱱᱟ ᱢᱮᱱᱛᱮ, ᱦᱟᱢ ᱠᱭᱟ ᱦᱟᱭ, ᱠᱭᱟ ᱠᱟᱨᱱᱟ ᱪᱟᱦᱤᱭᱮ ᱢᱩᱡᱷᱮ, ᱱᱚᱣᱟ ᱫᱚ ᱵᱟᱵᱚ ᱵᱩᱡᱷᱟᱹᱣ ᱫᱟᱲᱮᱭᱟᱜ ᱠᱟᱱᱟ᱾ ᱟᱫᱚ ᱱᱚᱜᱼᱚ ᱱᱚᱝᱠᱟ ᱚᱱᱟ ᱞᱟᱹᱜᱤᱫ ᱛᱮ ᱡᱩᱫᱟᱹ ᱛᱮ ᱯᱟᱲᱦᱟᱣ ᱦᱩᱭᱩᱜ ᱠᱟᱱ ᱛᱟᱵᱚᱱᱟ᱾ ᱟᱫᱚ ᱱᱚᱣᱟ ᱡᱟᱹᱥᱛᱤ ᱫᱚ ᱪᱮᱫ ᱵᱟᱝ ᱤᱧ ᱨᱚᱲᱟ᱾ ᱮᱱᱟᱱ ᱱᱩᱭ ᱥᱩᱥᱤᱞ ᱵᱟᱹᱵᱩ ᱦᱚᱸ, ᱥᱩᱱᱤᱞ ᱦᱮᱢᱵᱨᱚᱢ ᱦᱚᱸ ᱠᱟᱛᱷᱟ ᱜᱮᱭ ᱨᱚᱲ ᱠᱮᱫᱟ᱾ ᱤᱧ ᱦᱚᱸ ᱨᱚᱲ ᱞᱟᱹᱜᱤᱫ ᱜᱮᱠᱚ ᱫᱮᱞᱟᱣᱟᱫᱤᱧᱟ᱾ ᱟᱫᱚ ᱡᱟᱹᱥᱛᱤ ᱵᱟᱹᱧ ᱨᱚᱲᱟ᱾ ᱟᱫᱚ ᱤᱧ ᱟᱵᱚ ᱞᱮᱠᱟ ᱛᱮᱵᱚᱱ ᱛᱟᱦᱮᱱᱟ, ᱟᱵᱚ ᱟᱵᱚ ᱞᱮᱠᱟ ᱛᱮᱵᱚᱱ ᱛᱟᱦᱮᱱᱟ᱾ ᱟᱵᱚ ᱠᱷᱚᱡ ᱡᱩᱫᱤ ᱵᱚᱱ ᱚᱪᱚᱜ ᱠᱮᱫᱟ, ᱠᱟᱞᱪᱟᱨ ᱟᱢᱮᱢ ᱚᱪᱚᱜ ᱠᱮᱫᱟ, ᱟᱢᱮᱢ ᱟᱫᱚᱜᱼᱟ, ᱟᱢ ᱵᱷᱟᱥᱟ ᱟᱫᱚᱜ ᱛᱟᱢᱟ᱾ ᱟᱫᱚ ᱚᱱᱟ ᱤᱭᱟᱹᱛᱮ ᱟᱵᱚᱣᱟᱜ ᱛᱮᱦᱮᱧ ᱚᱞ ᱜᱮ ᱡᱚᱛᱚ ᱠᱷᱚᱡ ᱞᱟᱹᱴᱩᱣᱟ᱾ ᱚᱞ ᱟᱵᱚᱱ, ᱚᱞ ᱟᱵᱚᱱ, ᱚᱞ ᱟᱵᱚᱱ᱾ ᱵᱟᱢ ᱚᱞᱟ, ᱟᱢᱟᱜ ᱵᱷᱟᱥᱟ ᱵᱟᱝ ᱵᱟᱲᱦᱟᱜ ᱛᱟᱢᱟ, ᱵᱟᱝ ᱨᱩᱠᱷᱤᱭᱟᱹᱜ ᱛᱟᱢᱟ᱾ ᱠᱩᱪ ᱵᱷᱤ ᱦᱳ, ᱡᱟᱦᱟᱱᱟᱜ ᱜᱮ, ᱟᱢ ᱵᱚᱞᱮ ᱚᱞᱚᱜ ᱡᱟᱹᱨᱩᱲ ᱛᱟᱢᱟ᱾ ᱟᱫᱚ ᱱᱚᱜᱼᱚ ᱱᱚᱝᱠᱟ ᱞᱮᱠᱟᱛᱮ ᱚᱞ ᱟᱵᱚᱱ, ᱚᱱᱟ ᱜᱮ ᱛᱟᱦᱮᱱ ᱛᱟᱵᱚᱱᱟ ᱤᱛᱤᱦᱟᱥ ᱨᱮ᱾ ᱟᱨ ᱮᱱᱟᱱ ᱡᱟᱦᱟᱸᱴᱟᱜ ᱥᱩᱱᱤᱞ ᱦᱮᱢᱵᱨᱚᱢ ᱮ ᱢᱮᱱ ᱠᱮᱫᱟ, ᱵᱚᱞᱮ ᱱᱚᱣᱟᱴᱟᱜ ᱦᱚᱸ ᱵᱤᱱᱛᱤ ᱨᱮᱵᱚᱱ ᱢᱮᱥᱟᱞᱟᱜᱼᱟ᱾ ᱛᱚᱵᱮ ᱫᱷᱚᱨᱚᱢ ᱨᱮᱭᱟᱜ ᱧᱩᱛᱩᱢ ᱛᱮ ᱟᱵᱚ ᱵᱚᱱ ᱢᱮᱱᱫᱟ ᱵᱚᱞᱮ ᱟᱵᱚ ᱦᱚᱸ ᱡᱟᱹᱨᱩᱲᱚᱜ ᱜᱮᱭᱟ ᱫᱷᱚᱨᱚᱢ ᱨᱮᱭᱟᱜ ᱧᱩᱛᱩᱢ᱾ ᱟᱨ ᱚᱱᱟ ᱫᱚ ᱚᱱᱟᱴᱟᱜ ᱟᱹᱨᱤᱪᱟᱹᱞᱤ ᱠᱷᱚᱡ ᱜᱮ ᱚᱱᱟ ᱫᱚ ᱦᱩᱭᱩᱜᱼᱟ᱾ ᱪᱮᱫ ᱞᱮᱠᱟ ᱢᱤᱫᱴᱮᱡ ᱡᱩᱫᱤ ᱠᱷᱚᱲᱫᱟ ᱜᱮᱭᱟ ᱢᱤᱫᱴᱮᱡ ᱦᱚᱲ, ᱮᱸᱰᱮᱠᱷᱟᱱ ᱩᱱᱤ ᱫᱚ ᱠᱷᱚᱲᱫᱟ ᱜᱮᱠᱚ ᱢᱮᱛᱟᱭᱮᱱᱟ᱾ ᱱᱚᱝᱠᱟ ᱞᱮᱠᱟᱛᱮ ᱧᱩᱛᱩᱢ, ᱜᱚᱲᱚᱢ ᱧᱩᱛᱩᱢ ᱟᱵᱚᱣᱟᱜ ᱦᱩᱭᱩᱜᱼᱟ, ᱪᱟᱦᱮ ᱫᱚ ᱡᱟᱦᱟᱱᱟᱜ ᱨᱮᱭᱟᱜ ᱜᱮ᱾ ᱚᱠᱚᱭ ᱩᱥᱩᱞ ᱜᱮᱭᱟ, ᱚᱠᱟ ᱫᱚ ᱵᱤᱯᱨᱤᱛ ᱦᱩᱭᱩᱜᱼᱟ᱾ ᱚᱠᱚᱭ ᱩᱥᱩᱞ ᱜᱮᱭᱟ, ᱩᱱᱤ ᱫᱚ ᱜᱮᱰᱟ ᱠᱚ ᱢᱮᱛᱟᱭᱮᱱᱟ᱾ ᱚᱠᱚᱭ ᱰᱮᱡ ᱰᱮᱡ ᱜᱮᱭᱟᱭ, ᱜᱮᱰᱟ ᱜᱮᱭᱟᱭ, ᱩᱱᱤ ᱞᱟᱲᱜᱟ ᱠᱚ ᱢᱮᱛᱟᱭᱮᱱᱟ᱾ ᱵᱤᱯᱨᱤᱛ ᱚᱱᱟ ᱨᱮᱭᱟᱜ ᱦᱩᱭᱩᱜ ᱠᱟᱱᱟ᱾ ᱟᱫᱚ ᱡᱚᱛᱚ ᱵᱷᱟᱥᱟ ᱯᱟᱹᱨᱥᱤ ᱨᱮᱭᱟᱜ, ᱥᱟᱦᱤᱛ ᱨᱮᱭᱟᱜ ᱜᱮ ᱱᱤᱭᱚᱢ ᱚᱱᱠᱟ ᱠᱟᱱ ᱜᱮᱭᱟ᱾ ᱟᱫᱚ ᱚᱱᱠᱟ ᱞᱮᱠᱟᱛᱮ ᱛᱮᱦᱮᱧ ᱟᱵᱚᱣᱟᱜ ᱡᱟᱦᱟᱸᱴᱟᱜ ᱛᱷᱚᱲᱟ ᱜᱟᱱ ᱵᱟᱝ ᱢᱤᱫᱚᱜ ᱠᱟᱱ, ᱦᱮᱸ, ᱚᱱᱟ ᱫᱚ ᱱᱟᱦᱟᱜ ᱵᱟᱹᱭ ᱵᱟᱹᱭ ᱛᱮ ᱢᱤᱫᱚᱜ ᱛᱟᱵᱚᱱᱟ᱾ ᱚᱞ ᱟᱵᱚᱱ, ᱜᱤᱫᱽᱨᱟᱹ ᱠᱚ ᱯᱟᱲᱦᱟᱣ ᱞᱮᱠᱷᱟᱡ ᱩᱱᱠᱩ ᱞᱟᱹᱜᱤᱫ ᱵᱚᱱ ᱨᱚᱦᱚᱭᱟ ᱫᱟᱨᱮ᱾ ᱟᱢ ᱞᱟᱹᱜᱤᱫ ᱫᱚ ᱟᱞᱚᱢ ᱦᱩᱫᱤᱥᱟ, ᱟᱢ ᱨᱮᱱ ᱜᱤᱫᱽᱨᱟᱹ ᱠᱚ ᱞᱟᱹᱜᱤᱫ, ᱟᱢ ᱨᱮᱱ ᱡᱟᱹᱛ ᱠᱚ ᱞᱟᱹᱜᱤᱫ᱾ ᱥᱤᱫᱟᱹ ᱟᱨ ᱠᱟᱹᱱᱦᱩ ᱟᱹᱠᱤᱱ ᱞᱟᱹᱜᱤᱫ ᱫᱚ ᱵᱟᱹᱠᱤᱱ ᱵᱮᱱᱟᱣ ᱞᱮᱫᱟ, ᱟᱹᱠᱤᱱ ᱞᱟᱹᱜᱤᱫ ᱵᱟᱹᱠᱤᱱ ᱦᱩᱞ ᱞᱮᱫᱟ᱾ ᱟᱵᱚ ᱱᱚᱜᱼᱚᱭ ᱚᱱᱟ ᱡᱟᱭᱜᱟ ᱨᱮ ᱛᱮᱦᱮᱧ ᱢᱮᱱᱟᱜ ᱵᱚᱱᱟ᱾ ᱢᱮᱱᱠᱷᱟᱱ ᱛᱮᱦᱮᱧ ᱡᱟᱦᱟᱸᱴᱟᱜ ᱫᱚ ᱠᱤᱨᱤᱧ ᱟᱹᱠᱷᱨᱤᱧ ᱵᱟᱝ ᱦᱩᱭᱩᱜ ᱠᱟᱱᱟ, ᱚᱸᱰᱮ ᱛᱮᱦᱮᱧ ᱟᱵᱚ ᱠᱚ ᱨᱮᱡ ᱮᱫ ᱵᱚᱱᱟ᱾ ᱟᱨ ᱚᱱᱟ ᱨᱮᱭᱟᱜ ᱠᱟᱨᱚᱱ ᱜᱮ ᱦᱩᱭᱩᱜ ᱠᱟᱱᱟ, ᱵᱚᱞᱮ ᱵᱟᱵᱚᱱ ᱵᱟᱰᱟᱭ ᱠᱟᱱᱟ ᱟᱵᱚ᱾ ᱟᱢ ᱛᱮᱫ ᱵᱟᱢ ᱦᱩᱫᱤᱥᱚᱜ ᱠᱟᱱᱟ, ᱥᱚᱢᱟᱡᱽ ᱵᱟᱢ ᱦᱩᱫᱤᱥ ᱮᱫᱟ ᱟᱢ᱾ ᱟᱨ ᱟᱨᱚᱠᱥᱚᱱ ᱞᱟᱹᱜᱤᱫ ᱟᱢᱮᱢ ᱞᱟᱹᱲᱦᱟᱹᱭᱟ, ᱟᱨᱚᱠᱥᱚᱱ ᱟᱢᱮᱢ ᱢᱮᱱᱟ, ᱦᱟᱢᱠᱳ ᱥᱟᱨᱵᱷᱤᱥ ᱪᱟᱦᱤᱭᱮ, ᱦᱟᱢᱠᱳ ᱱᱚᱠᱨᱤ ᱪᱟᱦᱤᱭᱮ, ᱱᱚᱣᱟ ᱫᱚᱢ ᱨᱚᱲ ᱜᱮᱭᱟ᱾ ᱢᱮᱱᱠᱷᱟᱱ ᱟᱢᱟᱜ ᱡᱟᱹᱛ, ᱟᱢᱟᱜ ᱵᱷᱟᱥᱟ, ᱟᱢᱟᱜ ᱟᱹᱨᱤᱪᱟᱹᱞᱤᱢ ᱨᱟᱹᱠᱷᱤ ᱡᱚᱜᱟᱣᱟ, ᱛᱚᱵᱮ ᱛᱚ ᱟᱨᱚᱠᱥᱚᱱ ᱫᱚ ᱛᱟᱦᱮᱱ ᱛᱟᱢᱟ᱾ ᱟᱫᱚ ᱚᱱᱟ ᱤᱭᱟᱹᱛᱮ ᱡᱟᱹᱥᱛᱤ ᱪᱮᱫ ᱤᱧ ᱨᱚᱲᱟ, ᱠᱟᱛᱷᱟ ᱠᱚᱧ ᱢᱩᱪᱟᱹᱫ ᱠᱟᱱᱟ᱾